ᱡᱚᱦᱟᱨ, ᱛᱮᱦᱮᱧ ᱫᱚ ᱦᱮᱡ ᱦᱩᱭ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱴᱷᱮᱱ, ᱡᱟᱦᱟᱸ ᱫᱚ ᱱᱤᱭᱟᱹ ᱞᱟᱦᱟᱨᱮ ᱟᱹᱰᱤ ᱠᱟᱛᱷᱟ ᱜᱮᱵᱚᱱ ᱟᱸᱡᱚᱢ ᱠᱟᱫᱟ, ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱡᱟᱦᱟᱸ ᱢᱤᱫ ᱢᱤᱫ ᱯᱟᱴ ᱠᱟᱛᱮ ᱩᱫᱩᱜ ᱠᱟᱱᱟ᱾ ᱛᱮᱦᱮᱧ ᱫᱚ ᱚᱱᱟ ᱛᱮᱦᱮᱧᱟᱜ ᱯᱟᱴ ᱫᱚ ᱦᱩᱭᱩᱜ ᱠᱟᱱᱟ ᱡᱟᱦᱟᱸ ᱫᱚ ᱦᱟᱺᱰᱤ, ᱦᱟᱺᱰᱤ ᱚᱠᱟ ᱠᱷᱚᱱ ᱦᱮᱡ ᱮᱱᱟ ᱥᱮ ᱦᱟᱺᱰᱤ ᱱᱤᱛ ᱛᱤᱱᱟᱹᱜ ᱞᱟᱹᱠᱛᱤ ᱢᱮᱱᱟᱜ ᱛᱟᱵᱚᱱᱟ ᱥᱚᱢᱟᱡᱽ ᱨᱮ, ᱡᱟᱦᱟᱸ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱚᱠᱟ ᱨᱮᱵᱚᱱ ᱧᱟᱢ ᱠᱮᱜᱼᱟ ᱦᱟᱺᱰᱤ, ᱛᱤᱥ ᱠᱷᱚᱱ ᱪᱚᱞ ᱦᱮᱡ ᱟᱠᱟᱱᱟ, ᱱᱤᱛ ᱠᱤ ᱚᱱᱟ ᱫᱚᱨᱠᱟᱨ ᱢᱮᱱᱟᱜ ᱛᱟᱵᱚᱱᱟ? ᱛᱮᱦᱮᱧ ᱫᱚ ᱚᱱᱟ ᱤᱫᱤ ᱠᱟᱛᱮ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱥᱟᱶ ᱨᱚᱯᱚᱲ ᱦᱩᱭᱩᱜᱼᱟ ᱠᱷᱟᱡ᱾ ᱜᱩᱨᱩ ᱵᱟᱵᱟ ᱡᱚᱦᱟᱨ ᱜᱮ᱾ ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱛᱮᱦᱮᱧ ᱫᱚ ᱡᱟᱦᱟᱸ ᱦᱟᱺᱰᱤ ᱤᱫᱤ ᱠᱟᱛᱮ, ᱦᱟᱺᱰᱤ ᱚᱠᱟ ᱨᱮᱵᱚᱱ ᱧᱟᱢ ᱠᱮᱫᱟ, ᱱᱤᱛ ᱚᱠᱟ ᱞᱮᱠᱟ ᱞᱟᱹᱠᱛᱤ ᱱᱤᱛ ᱦᱚᱸ ᱢᱮᱱᱟᱜ ᱛᱟᱵᱚᱱᱟ, ᱡᱩᱫᱤ ᱢᱤᱫ ᱵᱟᱨ ᱠᱷᱟᱴᱚ ᱢᱟᱪᱷᱟᱛᱮᱢ ᱞᱟᱹᱭ ᱛᱟᱵᱚᱱ ᱠᱷᱟᱱ᱾ ᱦᱮᱸ, ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱥᱚᱢᱟᱡᱽ ᱨᱮ ᱥᱟᱹᱨᱤ ᱫᱷᱚᱨᱚᱢ ᱨᱮ ᱦᱟᱺᱰᱤ ᱢᱤᱫᱴᱟᱝ ᱟᱹᱰᱤ ᱟᱥᱪᱚᱨᱡᱚ ᱢᱤᱫᱴᱟᱝ ᱟᱵᱤᱥᱠᱟᱨ ᱠᱟᱱᱟ᱾ ᱡᱟᱦᱟᱸ ᱫᱟᱠᱟ ᱛᱮᱦᱮᱧ ᱫᱚᱦᱚ ᱞᱮᱠᱷᱟᱱ, ᱫᱟᱠᱟ ᱤᱥᱤᱱ ᱞᱮᱠᱷᱟᱱ ᱫᱚ ᱜᱟᱯᱟ ᱢᱮᱭᱟᱝ ᱛᱮ ᱱᱚᱣᱟ ᱥᱮᱭᱟᱜᱼᱟ, ᱚᱱᱟ ᱫᱟᱠᱟ ᱨᱮ ᱚᱱᱟ ᱨᱟᱹᱱᱩ ᱥᱤᱯᱤ ᱠᱟᱛᱮ ᱫᱚᱦᱚ ᱞᱮᱠᱷᱟᱱ ᱫᱚ ᱱᱚᱣᱟ ᱮᱞᱠᱳᱦᱚᱞᱤᱠ ᱯᱷᱚᱨᱢ ᱨᱮ ᱟᱨᱦᱚᱸ ᱢᱤᱫ ᱪᱟᱸᱫᱳ ᱜᱟᱱ ᱥᱮ ᱟᱨᱦᱚᱸ 40-50 ᱫᱤᱱ ᱜᱟᱱ ᱦᱚᱸ ᱮᱞᱠᱳᱦᱚᱞᱤᱠ ᱯᱷᱚᱨᱢ ᱨᱮ ᱦᱤᱭᱩᱢᱮᱱ ᱠᱚᱱᱡᱟᱢᱥᱚᱱ ᱥᱮ ᱢᱟᱹᱱᱢᱤ ᱧᱩ ᱞᱟᱹᱠᱛᱤ ᱞᱮᱠᱟᱨᱮ ᱱᱚᱣᱟ ᱛᱟᱦᱮᱱᱟ᱾ ᱚᱱᱮ ᱡᱟᱦᱟᱸᱭ ᱠᱚ ᱱᱚᱣᱟ ᱠᱚ ᱵᱮᱱᱟᱣ ᱫᱟᱠᱚ, ᱱᱩᱠᱩ ᱟᱵᱚᱨᱮᱱ ᱥᱟᱱᱛᱟᱲ ᱥᱚᱢᱟᱡᱽ ᱨᱮᱱ ᱪᱤᱨᱚᱱᱛᱚᱱ ᱟᱭᱳ ᱦᱚᱲ ᱠᱟᱱᱟ ᱠᱚ, ᱟᱭᱳ ᱵᱩᱰᱷᱤ ᱦᱚᱲ ᱠᱟᱱᱟ ᱠᱚ, ᱵᱟᱵᱟ ᱟᱭᱳ ᱢᱟᱢᱟ ᱟᱭᱳ ᱛᱟᱠᱚ ᱠᱟᱱᱟ ᱠᱚ᱾ ᱱᱩᱠᱩ ᱢᱤᱫᱴᱟᱝ ᱚᱠᱟ ᱨᱮᱦᱮᱫ ᱨᱮᱱᱟᱜ ᱪᱮᱫ ᱜᱩᱱ ᱢᱮᱱᱟᱜᱼᱟ, ᱱᱩᱠᱩ ᱴᱷᱮᱱ ᱚᱱᱟ ᱨᱮᱱᱟᱜ ᱟᱭᱰᱤᱭᱟ ᱢᱮᱱᱟᱜ ᱛᱟᱠᱚᱣᱟ᱾ ᱚᱠᱟ ᱚᱠᱟ ᱨᱮᱦᱮᱫ ᱡᱳᱲᱳᱱ ᱠᱟᱛᱮᱫ ᱫᱚ ᱛᱤᱱᱟᱹᱜ ᱜᱟᱱ ᱠᱚᱢᱯᱳᱡᱤᱥᱚᱱ ᱟᱹᱜᱩ ᱞᱮᱠᱷᱟᱱ ᱫᱚ ᱱᱚᱣᱟ ᱦᱟᱺᱰᱤ ᱡᱩᱛᱩᱜᱼᱟ, ᱡᱮ ᱢᱟᱹᱱᱢᱤᱭᱟᱜ ᱧᱩ ᱯᱚᱡᱤᱥᱚᱱ ᱨᱮ ᱦᱤᱡᱩᱜᱼᱟ, ᱡᱮ ᱢᱟᱱᱮ ᱮᱞᱠᱳᱦᱚᱞ ᱛᱮᱭᱟᱨᱚᱜᱼᱟ, ᱩᱱᱠᱩᱣᱟᱜ ᱠᱚᱱᱥᱮᱯᱥᱚᱱ ᱢᱮᱱᱟᱜ ᱛᱟᱠᱚᱣᱟ᱾ ᱱᱩᱠᱩᱣᱟᱜ ᱢᱤᱫᱴᱟᱝ ᱞᱮᱵᱚᱨᱮᱴᱨᱤ ᱵᱟᱹᱱᱩᱜᱼᱟ, ᱪᱮᱫ ᱵᱟᱹᱱᱩᱜᱼᱟ, ᱥᱩᱫᱷᱩ ᱢᱤᱫᱴᱟᱝ ᱠᱷᱚᱱᱛᱟ ᱛᱟᱢ, ᱠᱩᱰᱤ ᱛᱟᱢ, ᱱᱚᱣᱟ ᱛᱮᱜᱮ ᱟᱹᱜᱩ ᱠᱟᱛᱮᱫ ᱟᱠᱚ ᱴᱷᱤᱠ ᱚᱱᱟ ᱡᱳᱲᱳᱱ ᱵᱮᱱᱟᱣ ᱠᱟᱛᱮᱫ ᱠᱚ ᱱᱚᱣᱟ ᱠᱚ ᱵᱮᱱᱟᱣ ᱫᱟᱠᱚ, ᱫᱤᱭᱮ ᱟᱵᱚ ᱴᱷᱮᱱ ᱪᱤᱨᱚᱱᱛᱮ ᱪᱟᱞᱟᱣ ᱦᱤᱡᱩᱜ ᱠᱟᱱᱟ᱾ ᱠᱟᱛᱷᱟ ᱦᱩᱭᱩᱜ ᱠᱟᱱᱟ, ᱱᱚᱣᱟ ᱦᱟᱺᱰᱤ ᱨᱮᱱᱟᱜ ᱪᱮᱫ ᱟᱵᱤᱥᱠᱟᱨ ᱦᱮᱡ ᱮᱱᱟ, ᱚᱠᱟ ᱠᱷᱚᱱ ᱦᱮᱡ ᱮᱱᱟ, ᱟᱵᱚ ᱥᱚᱢᱟᱡᱽ ᱨᱮ, ᱫᱷᱚᱨᱚᱢ ᱨᱮ ᱚᱠᱟ ᱞᱮᱠᱟᱛᱮ ᱱᱩᱭ ᱜᱟᱛᱮ ᱢᱮᱱᱟᱭᱟ, ᱱᱚᱣᱟ ᱠᱟᱛᱷᱟ ᱵᱟᱲᱟᱭ ᱞᱮᱠᱷᱟᱱ ᱫᱚ, ᱵᱟᱲᱟᱭ ᱠᱚᱨᱛᱮ ᱜᱮᱞᱮ ᱟᱵᱚ ᱫᱚ ᱡᱚᱢᱥᱤᱢ ᱵᱤᱱᱛᱤ ᱨᱮ ᱵᱚᱞᱚᱱ ᱦᱩᱭᱩᱜ ᱛᱟᱵᱚᱱᱟ᱾ ᱡᱚᱢᱥᱤᱢ ᱵᱤᱱᱛᱤ ᱨᱮ ᱢᱟᱹᱱᱢᱤᱭᱟᱜ ᱥᱤᱥᱤᱨᱡᱚᱱ ᱨᱟᱹᱲ ᱨᱮ ᱴᱷᱟᱹᱠᱩᱨ ᱡᱤᱣᱤ ᱡᱚᱠᱷᱚᱱ ᱢᱟᱹᱱᱢᱤ ᱥᱤᱨᱡᱚᱱ ᱠᱮᱫ ᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱜᱮᱰᱮ ᱵᱤᱞᱤ ᱠᱷᱚᱱᱟᱜ ᱵᱟᱨᱭᱟ ᱠᱤᱱ ᱡᱚᱲ ᱛᱮᱠᱤᱱ ᱦᱩᱭ ᱱᱟᱠᱤᱱ, ᱱᱩᱠᱤᱱ ᱫᱚ ᱵᱚᱭᱦᱟ ᱥᱟᱹᱜᱟᱹᱭ ᱨᱮᱱ᱾ ᱱᱩᱠᱤᱱ ᱱᱚᱜᱼᱚᱭ ᱠᱤᱱ ᱦᱟᱨᱟᱭᱮᱱᱟ, ᱡᱩᱣᱟᱹᱱ ᱱᱟᱠᱤᱱ, ᱱᱩᱠᱤᱱ ᱟᱹᱠᱤᱱᱟᱜ ᱱᱚᱣᱟ ᱥᱤᱥᱤᱨᱡᱚᱱ ᱨᱟᱹᱲ ᱨᱮ ᱡᱟᱦᱟᱸ ᱠᱟᱹᱢᱤ ᱟᱹᱲᱛᱤ ᱞᱟᱹᱜᱤᱫ ᱡᱟᱦᱟᱸ ᱠᱟᱹᱢᱤ ᱦᱚᱨᱟ ᱨᱮ ᱱᱩᱠᱤᱱ ᱡᱩᱣᱟᱹᱱ ᱡᱩᱦᱟᱹᱨ ᱨᱮ ᱵᱟᱹᱠᱤᱱ ᱯᱟᱭᱨᱟ ᱫᱟᱲᱮᱭᱟᱜ ᱠᱟᱱᱟ᱾ ᱟᱹᱠᱤᱱ ᱵᱚᱭᱦᱟ ᱥᱟᱹᱜᱟᱹᱭ ᱨᱮ ᱛᱚᱞ ᱛᱟᱦᱮᱱᱟ ᱠᱤᱱ, ᱦᱟᱨᱟᱭᱮᱱᱟ ᱠᱤᱱ, ᱵᱩᱨᱩᱭᱮᱱᱟ ᱠᱤᱱ, ᱢᱮᱱᱠᱷᱟᱱ ᱛᱤᱨᱤ ᱡᱩᱨᱤ ᱨᱮ ᱵᱟᱹᱠᱤᱱ ᱜᱟᱯᱟᱱᱚᱜ ᱠᱟᱱᱟ᱾ ᱱᱚᱜᱼᱚᱭ ᱡᱮ ᱵᱟᱹᱠᱤᱱ ᱜᱟᱯᱟᱱ ᱫᱟᱲᱮᱭᱟᱫᱟ, ᱛᱟᱦᱚᱞᱮ ᱠᱷᱟᱱ ᱞᱤᱴᱟᱹ ᱴᱷᱟᱹᱠᱩᱨᱮ ᱢᱮᱛᱟ ᱫᱮᱭᱟ, ᱮ ᱜᱚᱸᱥᱟᱭ, ᱦᱮ ᱯᱨᱚᱵᱷᱩ, ᱱᱩᱠᱤᱱ ᱛᱚ ᱟᱢᱟᱜ ᱡᱤᱣᱤ ᱦᱟᱹᱴᱤᱧ ᱨᱮᱱ ᱥᱤᱨᱡᱚᱱ ᱢᱟᱹᱱᱢᱤ ᱢᱚᱧᱪᱚᱯᱩᱨᱤ ᱨᱮᱧ ᱦᱟᱨᱟ ᱟᱠᱟᱫ ᱠᱤᱱᱟᱹ, ᱢᱮᱱᱠᱷᱟᱱ ᱱᱩᱠᱤᱱ ᱫᱚ ᱵᱚᱭᱦᱟ ᱥᱟᱹᱜᱟᱹᱭ ᱛᱚᱯᱟᱜ ᱠᱟᱛᱮ ᱛᱤᱨᱤ ᱡᱩᱨᱤ ᱨᱮ ᱵᱟᱹᱠᱤᱱ ᱜᱟᱯᱟᱱᱚᱜ ᱠᱟᱱᱟ᱾ ᱛᱟᱦᱚᱞᱮ ᱪᱤᱠᱟᱹᱛᱮ ᱱᱩᱠᱤᱱ ᱛᱤᱨᱤ ᱡᱩᱨᱤ ᱛᱮ ᱵᱟᱞᱟᱝ ᱜᱟᱯᱟᱱ ᱞᱮᱠᱤᱱ ᱠᱷᱟᱱ, ᱛᱟᱦᱚᱞᱮ ᱢᱟᱹᱱᱢᱤ ᱫᱚᱠᱚ ᱯᱟᱨᱪᱟᱜᱼᱟ ᱪᱤᱠᱟᱹᱛᱮ? ᱩᱱᱨᱮ ᱴᱷᱟᱹᱠᱩᱨ ᱞᱤᱴᱟᱹᱭ ᱢᱮᱛᱟ ᱫᱮᱭᱟ ᱡᱮ ᱦᱟᱱᱟ ᱴᱟᱹᱴᱤ ᱡᱷᱟᱹᱨᱤ ᱫᱷᱟᱨᱮ ᱨᱮ ᱨᱟᱹᱱᱩ ᱢᱮᱱᱟᱭᱟ᱾ ᱨᱟᱹᱱᱩ ᱫᱚ ᱢᱤᱫᱴᱟᱝ ᱵᱚᱸᱜᱟ ᱢᱟᱹᱭ ᱠᱟᱱᱟᱭ᱾ ᱱᱩᱭ ᱵᱚᱸᱜᱟ ᱠᱩᱲᱤ ᱚᱸᱰᱮ ᱛᱷᱟᱯᱚᱱ ᱢᱮᱱᱟᱭᱟ, ᱩᱱᱤ ᱟᱢ ᱚᱸᱰᱮ ᱠᱷᱚᱱ ᱩᱱᱠᱤᱱ ᱛᱮ ᱪᱤᱭᱟᱹᱣ ᱟᱹᱜᱩ ᱟᱹᱠᱤᱱ ᱢᱮ, ᱚᱱᱟᱛᱮ ᱨᱟᱹᱱᱩ ᱵᱮᱱᱟᱣ ᱢᱮ᱾ ᱨᱟᱹᱱᱩ ᱵᱮᱱᱟᱣ ᱠᱟᱛᱮ ᱚᱱᱟ ᱥᱟᱜᱟᱫ ᱪᱟᱣᱞᱮ ᱨᱮᱱᱟᱜ ᱦᱟᱺᱰᱤ ᱫᱚᱦᱚ ᱠᱟᱛᱮ, ᱦᱟᱺᱰᱤ ᱟᱢ ᱟᱯᱟᱞᱦᱮᱫ ᱛᱮ ᱧᱩᱭ ᱢᱮ᱾ ᱟᱹᱠᱤᱱ ᱧᱩ ᱦᱚᱪᱚ ᱠᱤᱱ ᱢᱮ, ᱪᱮᱫᱟᱜ ᱟᱢ ᱵᱟᱢ ᱧᱩ ᱞᱮᱠᱷᱟᱱ ᱵᱟᱹᱠᱤᱱ ᱧᱩᱭᱟ᱾ ᱱᱚᱣᱟ ᱨᱮᱠᱤᱱ ᱵᱩᱞ ᱞᱮᱱᱠᱷᱟᱱ ᱫᱚ, ᱛᱟᱦᱚᱞᱮ ᱠᱷᱟᱱ ᱫᱚ ᱱᱩᱠᱤᱱ ᱟᱹᱠᱤᱱᱟᱜ ᱥᱟᱹᱜᱟᱹᱭ ᱦᱤᱲᱤᱧ ᱠᱟᱛᱮ ᱟᱹᱠᱤᱱᱟᱜ ᱦᱚᱲᱢᱚ ᱨᱮ ᱡᱩᱣᱟᱹᱱ ᱨᱮᱱᱟᱜ ᱡᱩᱦᱟᱹᱨ ᱵᱚᱦᱮᱞᱚᱜᱼᱟ, ᱨᱟᱱ ᱨᱮᱱᱟᱜ, ᱨᱟᱹᱱᱩ ᱨᱟᱱ ᱨᱮᱱᱟᱜ ᱡᱟᱦᱟᱸ ᱫᱟᱲᱮ ᱱᱩᱠᱤᱱ ᱚᱨᱥᱚᱝᱚᱜᱼᱟ, ᱚᱱᱟ ᱪᱮᱛᱟᱱ ᱨᱮ ᱱᱚᱣᱟ ᱟᱹᱠᱤᱱ ᱛᱤᱨᱤ ᱡᱩᱨᱤ ᱨᱮ ᱟᱢ ᱜᱟᱯᱟᱱ ᱠᱤᱱ ᱢᱮ᱾ ᱛᱚ ᱱᱚᱝᱠᱟ ᱡᱚᱠᱷᱚᱱ ᱞᱤᱴᱟᱹ ᱦᱟᱸᱜ ᱢᱮᱛᱟ ᱫᱮᱭᱟ, ᱞᱤᱴᱟᱹ ᱱᱩᱠᱤᱱ ᱢᱮᱛᱟᱫ ᱠᱤᱱᱟᱭ, ᱮ ᱱᱟᱹᱛᱤ, ᱮ ᱵᱚᱭᱳ, ᱥᱮ ᱮ ᱱᱟᱹᱛᱤᱱ, ᱪᱚᱞᱚ ᱟᱵᱚ ᱨᱟᱹᱱᱩ ᱵᱚᱱ ᱯᱟᱸᱡᱟᱭᱟ᱾ ᱛᱟᱦᱚᱞᱮ ᱨᱟᱹᱱᱩ ᱯᱟᱸᱡᱟ ᱠᱤᱱ ᱪᱟᱞᱟᱣ ᱮᱱᱟ ᱠᱚ, ᱚᱠᱟᱨᱮ ᱤᱫᱤ, ᱴᱟᱹᱴᱤ ᱡᱷᱟᱹᱨᱤ ᱫᱷᱟᱨᱮ ᱤᱫᱤ ᱠᱮᱫ ᱠᱚᱣᱟᱭ᱾ ᱛᱚ ᱚᱸᱰᱮ ᱥᱮᱱ ᱠᱟᱛᱮ ᱩᱱᱤ ᱚᱱᱟ ᱨᱟᱹᱱᱩ ᱠᱤᱱ ᱛᱟᱲᱟᱣ ᱟᱹᱜᱩ ᱠᱮᱫᱟ ᱠᱤᱱ᱾ ᱛᱟᱲᱟᱣ ᱠᱟᱛᱮ ᱛᱟᱦᱚᱞᱮ ᱨᱟᱹᱱᱩ ᱠᱚ ᱪᱮᱫ ᱨᱮᱠᱚ ᱞᱟᱹᱦᱩᱫᱟ, ᱟᱹᱨᱩᱵ ᱠᱟᱛᱮ ᱥᱚᱞᱚᱝ ᱴᱩᱝᱠᱤ ᱛᱮ ᱚᱱᱟ ᱟᱹᱜᱩ ᱠᱮᱫᱟᱭ, ᱩᱱᱤ ᱤᱥᱟᱹᱜ ᱦᱟᱨ ᱛᱮ ᱞᱟ ᱠᱮᱫᱟᱭ᱾ ᱛᱟᱦᱚᱞᱮ ᱟᱹᱜᱩ ᱠᱟᱛᱮ ᱪᱤᱠᱟᱹ ᱛᱮᱠᱤᱱ ᱱᱚᱣᱟ ᱠᱚ ᱨᱟᱹᱱᱩ ᱨᱟᱱ ᱠᱚ ᱵᱮᱱᱟᱣᱟ? ᱞᱤᱴᱟᱹᱭ ᱢᱮᱛᱟᱫ ᱠᱤᱱᱟᱹ ᱡᱮ ᱟᱵᱮᱱ ᱫᱚ ᱰᱚᱠᱟ ᱰᱟᱹᱨ ᱢᱟᱜᱽ ᱵᱮᱱ ᱢᱟ᱾ ᱰᱚᱠᱟ ᱰᱟᱹᱨ ᱢᱟᱜ ᱠᱟᱛᱮ ᱰᱚᱠᱟ ᱫᱟᱨᱮ ᱨᱮᱱᱟᱜ ᱚᱱᱟ ᱩᱠᱷᱩᱲ ᱵᱮᱱᱟᱣ ᱵᱮᱱ, ᱚᱱᱟ ᱩᱠᱷᱩᱲ ᱨᱮ ᱟᱵᱚ ᱨᱟᱱ ᱞᱟᱹᱦᱩᱫ ᱵᱮᱱ᱾ ᱫᱤᱭᱮ ᱥᱟᱜᱟᱫ ᱥᱳᱲᱮ ᱨᱮᱱᱟᱜ ᱪᱟᱣᱞᱮ ᱵᱮᱱᱟᱣ ᱠᱟᱛᱮ, ᱚᱱᱟ ᱨᱮᱱᱟᱜ ᱦᱚᱞᱚᱝ ᱵᱮᱱᱟᱣ ᱠᱟᱛᱮ ᱱᱚᱣᱟ ᱨᱮ ᱨᱟᱹᱱᱩ ᱪᱟᱯᱟᱫ ᱵᱮᱱ᱾ ᱟᱫᱚ ᱱᱚᱣᱟ ᱠᱟᱛᱷᱟ ᱜᱮ ᱱᱚᱜᱼᱚᱭ ᱦᱟᱸᱜ ᱟᱵᱚ ᱡᱟᱦᱟᱸ ᱨᱟᱹᱱᱩ ᱠᱚ ᱟᱹᱜᱩᱭᱮᱫ ᱫᱚ ᱟᱵᱚ ᱡᱚᱢᱥᱤᱢ ᱵᱤᱱᱛᱤ ᱨᱮᱱᱟᱜ ᱢᱩᱞ ᱦᱤᱸᱥ ᱨᱮ ᱱᱚᱣᱟ ᱠᱟᱛᱷᱟ ᱥᱮᱨᱮᱧ ᱢᱮᱱᱟᱜ᱾ ᱠᱟᱹᱴᱤᱡ ᱢᱟ ᱫᱚᱝ ᱥᱮᱨᱮᱧ ᱵᱚᱱ ᱟᱹᱲᱛᱤᱭᱟᱜ ᱜᱮ, ᱛᱟᱦᱚᱞᱮ ᱠᱷᱟᱱ ᱱᱚᱣᱟ ᱠᱟᱛᱷᱟ ᱵᱚᱱ ᱵᱩᱡᱟ᱾ ᱱᱟᱹᱛᱤ ᱯᱤᱞᱪᱩ ᱦᱟᱲᱟᱢᱮ ᱵᱟᱭᱳ ᱯᱤᱞᱪᱩ ᱵᱩᱲᱦᱤ, ᱰᱚᱠᱟ ᱫᱟᱨᱮ ᱫᱚ ᱫᱮ ᱢᱟᱜᱮ ᱵᱤᱱ ᱦᱳ᱾ ᱰᱚᱠᱟ ᱫᱟᱨᱮ ᱫᱚ ᱫᱮ ᱢᱟᱜᱮ ᱵᱤᱱ ᱦᱳ᱾ ᱰᱚᱠᱟ ᱰᱟᱹᱨᱤ ᱱᱟ ᱱᱩᱠᱩᱲ ᱵᱚᱱ ᱵᱮᱱᱟᱣᱟ, ᱨᱟᱹᱱᱩ ᱵᱚᱱ ᱦᱩᱲᱩᱝᱟ, ᱨᱟᱹᱱᱩ ᱵᱚᱱ ᱪᱟᱯᱟᱫᱟ, ᱨᱟᱹᱱᱩ ᱥᱟᱵᱟᱲᱚ, ᱨᱟᱹᱱᱩ ᱵᱚᱱ ᱪᱟᱯᱟᱫᱟ, ᱨᱟᱹᱱᱩ ᱥᱟᱵᱟᱲᱚ᱾ ᱮ ᱱᱟᱛᱤ ᱯᱤᱞᱪᱩ ᱦᱟᱲᱟᱢᱮ ᱵᱚᱭᱚ ᱯᱤᱞᱪᱩ ᱵᱩᱲᱦᱤ, ᱥᱟᱜᱟᱲ ᱦᱩᱲᱩ ᱫᱚ ᱪᱟᱣᱞᱮ ᱵᱮᱱᱮ ᱦᱳ, ᱥᱟᱜᱟᱲ ᱦᱩᱲᱩ ᱫᱚ ᱪᱟᱣᱞᱮ ᱵᱮᱱᱮ ᱦᱳ᱾ ᱥᱟᱜᱟᱲ ᱪᱟᱣᱞᱮ ᱨᱮᱭᱟᱜ ᱦᱚᱞᱚᱝ ᱵᱚᱱ ᱦᱩᱲᱩᱝᱟ, ᱨᱟᱹᱱᱩ ᱵᱚᱱ ᱪᱟᱯᱟᱫᱟ, ᱨᱟᱹᱱᱩ ᱵᱚᱱ ᱪᱟᱯᱟᱫᱟ ᱦᱳ, ᱨᱟᱹᱱᱩ ᱥᱟᱵᱟᱲᱚ, ᱨᱟᱹᱱᱩ ᱵᱚᱱ ᱪᱟᱯᱟᱫᱟ ᱦᱳ, ᱨᱟᱹᱱᱩ ᱥᱟᱵᱟᱲᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱫᱚ ᱚᱱᱠᱟ ᱨᱟᱹᱱᱩᱭ ᱪᱟᱯᱟᱫ ᱦᱚᱪᱚ ᱠᱮᱫ ᱠᱤᱱᱟᱹ, ᱥᱟᱜᱟᱲ ᱪᱟᱣᱞᱮ ᱨᱮᱱᱟᱜ ᱦᱟᱺᱰᱤ ᱫᱚᱦᱚ ᱦᱚᱪᱚ ᱠᱮᱫ ᱠᱤᱱᱟᱹ, ᱟᱨ ᱯᱤᱞᱪᱩ ᱵᱩᱰᱷᱤ ᱫᱚᱦᱚ ᱦᱚᱪᱚ ᱠᱮᱫᱮᱭᱟ᱾ ᱚᱱᱟ ᱦᱟᱺᱰᱤ ᱯᱮ ᱢᱟᱦᱟ ᱛᱮ ᱨᱟᱥᱟᱭᱮᱱᱟ, ᱤᱥᱤᱱᱮᱱᱟ᱾ ᱞᱤᱴᱟᱹ ᱜᱚᱸᱥᱟᱭ ᱟᱡ ᱟᱯᱟᱞᱮᱫ ᱛᱮ ᱧᱩ ᱠᱮᱫᱟᱭ᱾ ᱟᱯᱟᱞᱮᱫ ᱧᱩ ᱠᱮᱫᱟᱭ, ᱵᱚᱸᱜᱟ ᱦᱚᱪᱚ ᱠᱮᱫᱮᱭᱟ ᱯᱤᱞᱪᱩ ᱦᱟᱲᱟᱢ ᱡᱮ, ᱚᱱᱮ ᱢᱮᱱ ᱪᱮᱫ ᱞᱮᱠᱟ ᱡᱚᱦᱟᱨ ᱜᱚᱸᱥᱟᱭ ᱵᱟᱭ ᱢᱮᱛᱟᱭ ᱠᱟᱱᱟ, ᱢᱮᱛᱟᱭ ᱩᱱᱤ ᱞᱤᱴᱟᱹᱭ ᱵᱟᱸᱠᱷᱮᱲ ᱮᱫᱟ, ᱯᱤᱞᱪᱩ ᱦᱟᱲᱟᱢ ᱢᱮᱱᱫᱟ ᱡᱮ, "ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱠᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾ ᱱᱚᱣᱟ ᱦᱟᱺᱰᱤ ᱥᱤᱵᱤᱞ ᱠᱚᱜ, ᱥᱚᱲᱚᱢ ᱠᱚᱜ, ᱱᱚᱣᱟ ᱧᱩ ᱛᱮ ᱱᱩᱠᱤᱱ ᱠᱤᱱ ᱜᱟᱯᱟᱱ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱱᱮ ᱞᱤᱴᱟᱹᱭ ᱵᱟᱸᱠᱷᱮᱲ ᱮᱫᱟ, ᱱᱩᱠᱤᱱ ᱟᱹᱠᱤᱱ ᱡᱮ ᱛᱤᱨᱤ ᱡᱩᱨᱤ ᱜᱟᱯᱟᱱ ᱨᱮᱱᱟᱜ ᱡᱤᱭᱚᱱ ᱡᱳᱦᱳᱨ ᱨᱮᱱᱟᱜ ᱠᱟᱛᱷᱟ ᱚᱸᱰᱮ ᱜᱮ ᱟᱹᱲᱛᱤᱭᱟᱜ ᱠᱟᱱᱟᱭ᱾ ᱱᱚᱣᱟ ᱦᱟᱺᱰᱤ ᱨᱟᱹᱱᱩ ᱥᱤᱵᱤᱞᱚᱜ ᱢᱟ, ᱥᱚᱲᱚᱢᱚᱜ ᱢᱟ, ᱱᱚᱣᱟ ᱠᱟᱛᱷᱟ ᱟᱹᱲᱛᱤᱭᱟᱜ ᱠᱟᱱᱟ᱾ ᱡᱚᱦᱟᱨ ᱜᱚᱸᱥᱟᱭ ᱵᱟᱭ ᱞᱟᱹᱭᱫᱟ, ᱠᱟᱨᱚᱱ ᱟᱡ ᱜᱮ ᱞᱤᱴᱟᱹ ᱠᱟᱱᱟᱭ, ᱟᱡ ᱜᱮ ᱢᱟᱨᱟᱝ ᱵᱩᱨᱩ ᱠᱟᱱᱟᱭ᱾ ᱟᱫᱚ ᱯᱤᱞᱪᱩ ᱦᱟᱲᱟᱢ ᱞᱟᱹᱭᱫᱟ ᱡᱮ, ᱛᱟᱦᱚᱞᱮ ᱢᱟᱨᱟᱝ ᱵᱩᱨᱩ ᱫᱚ ᱚᱠᱚᱭ ᱠᱟᱱᱟᱭ ᱵᱩᱰᱷᱟᱹ ᱵᱟᱵᱟ? ᱟᱫᱚ ᱞᱟᱹᱭᱫᱟ, ᱢᱟ ᱟᱵᱚ ᱛᱟᱞᱟ ᱨᱮᱜᱮ ᱢᱮᱱᱟᱜ ᱵᱮᱱᱟ, ᱢᱟ ᱥᱮ ᱤᱧ ᱵᱟᱸᱠᱷᱮᱲ ᱫᱤᱧ, ᱟᱢ ᱵᱚᱸᱜᱟᱭ ᱛᱟᱞᱟᱝ ᱢᱮ᱾ ᱚᱱᱟ ᱛᱟᱭᱚᱢ ᱨᱮ ᱟᱵᱟᱨ ᱵᱚᱸᱜᱟ ᱦᱚᱪᱚᱭᱮ ᱠᱟᱱᱟ ᱤᱱᱟᱹ ᱯᱟᱱᱛᱮ ᱨᱮ, ᱡᱮ, ᱫᱮ ᱜᱚᱸᱥᱟᱭ ᱯᱤᱞᱪᱩ ᱦᱟᱲᱟᱢ, ᱱᱚᱜᱼᱚᱭ ᱛᱮᱦᱮᱧ ᱪᱟᱠᱷᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱱᱚᱣᱟ ᱦᱟᱺᱰᱤ ᱥᱤᱵᱤᱞ ᱠᱚᱜ, ᱥᱚᱲᱚᱢ ᱠᱚᱜ, ᱱᱚᱣᱟ ᱧᱩ ᱛᱮ ᱱᱩᱠᱤᱱ ᱵᱷᱤᱸᱫᱟᱹᱲ ᱠᱚᱜ, ᱛᱤᱨᱤ ᱡᱩᱨᱤ ᱨᱮ ᱜᱟᱯᱟᱱ ᱠᱚᱜ ᱢᱟᱠᱤᱱ ᱜᱚᱸᱥᱟᱭ᱾ ᱟᱫᱚ ᱱᱚᱝᱠᱟ ᱡᱚᱠᱷᱚᱱ ᱟᱡ ᱞᱤᱴᱟᱹ ᱜᱚᱸᱥᱟᱭ ᱵᱟᱸᱠᱷᱮᱲ ᱮᱫᱟ, ᱯᱤᱞᱪᱩ ᱦᱟᱲᱟᱢ ᱚᱱᱟ ᱠᱟᱛᱷᱟ ᱜᱮ ᱵᱟᱸᱠᱷᱮᱲᱟᱜ ᱠᱟᱱ ᱛᱟᱭᱟ᱾ ᱛᱟᱦᱚᱞᱮ ᱠᱷᱟᱱ ᱯᱤᱞᱪᱩ ᱦᱟᱲᱟᱢ ᱢᱮᱱᱫᱟ ᱡᱮ, ᱵᱩᱰᱷᱟᱹ ᱵᱟᱵᱟ, ᱱᱚᱣᱟ ᱫᱚ ᱚᱠᱟ ᱞᱮᱠᱟᱢ ᱵᱟᱸᱠᱷᱮᱲ ᱦᱚᱪᱚᱧ ᱠᱟᱱᱟ? ᱤᱧ ᱜᱤᱧ ᱵᱚᱸᱜᱟᱭᱮᱫᱟ, ᱤᱧ ᱧᱩᱛᱩᱢ ᱛᱮᱜᱮᱢ ᱵᱟᱸᱠᱷᱮᱲ ᱦᱚᱪᱚᱧ ᱠᱟᱱᱟ? ᱟᱫᱚᱭ ᱢᱮᱱᱫᱟ, ᱮᱭᱟ, ᱛᱮᱦᱮᱧ ᱫᱚ ᱚᱱᱠᱟ ᱜᱮᱠᱚ ᱱᱟᱹᱛᱤ, ᱚᱱᱠᱟ ᱜᱮᱠᱚ ᱵᱟᱸᱠᱷᱮᱲᱟ᱾ ᱛᱮᱦᱮᱧ ᱟᱵᱚ ᱚᱱᱠᱟ ᱵᱟᱵᱚᱱ ᱵᱟᱸᱠᱷᱮᱲ ᱞᱮᱠᱷᱟᱱ ᱛᱟᱭᱚᱢ ᱫᱟᱨᱟᱢ ᱨᱮ ᱟᱵᱚᱨᱮᱱ ᱡᱟᱦᱟᱸ ᱯᱚᱝᱲᱟ ᱠᱚ ᱦᱩᱭᱩᱜ ᱫᱚ, ᱱᱩᱠᱩ ᱛᱟᱦᱚᱞᱮ ᱪᱤᱠᱟᱹ ᱛᱮᱠᱚ ᱮᱢᱟ ᱵᱚᱱᱟ? ᱚᱱᱠᱟ ᱛᱚᱵᱮ ᱮᱱᱟᱝ ᱠᱚ ᱮᱢᱟ ᱵᱚᱱᱟ᱾ ᱢᱟ ᱥᱮ ᱤᱧ ᱞᱟᱹᱭᱫᱟᱹᱧ, ᱟᱢ ᱫᱚ ᱵᱟᱸᱠᱷᱮᱲ ᱛᱟᱞᱟᱝ ᱢᱮ᱾ ᱟᱫᱚ ᱤᱱᱟᱹ ᱛᱟᱭᱚᱢ ᱨᱮ ᱟᱨ ᱯᱟᱱᱛᱮ ᱨᱮ ᱟᱨᱚ ᱯᱤᱞᱪᱩ ᱵᱩᱰᱷᱤ ᱮᱢᱟᱫᱮᱭᱟ ᱡᱮ, ᱫᱮ ᱜᱚᱸᱥᱟᱭ ᱯᱤᱞᱪᱩ ᱵᱩᱰᱷᱤ, ᱱᱚᱜᱼᱚᱭ ᱛᱮᱦᱮᱧ ᱪᱟᱠᱷᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱱᱚᱣᱟ ᱦᱟᱺᱰᱤ ᱥᱤᱵᱤᱞ ᱠᱚᱜ, ᱥᱚᱲᱚᱢ ᱠᱚᱜ, ᱱᱚᱣᱟ ᱧᱩ ᱛᱮ ᱱᱩᱠᱤᱱ ᱵᱷᱤᱸᱫᱟᱹᱲ ᱠᱚᱜ, ᱵᱩᱞ ᱠᱚᱜ, ᱟᱨ ᱛᱤᱨᱤ ᱡᱩᱨᱤ ᱨᱮ ᱜᱟᱯᱟᱱ ᱠᱚᱜ ᱢᱟᱠᱤᱱ ᱜᱚᱸᱥᱟᱭ᱾ ᱟᱫᱚ ᱚᱱᱠᱟ ᱜᱮ ᱵᱚᱸᱜᱟ ᱠᱟᱛᱮ, ᱚᱱᱠᱟ ᱠᱟᱛᱮ ᱩᱱᱤ ᱟᱯᱟᱦᱟᱞᱤ ᱛᱮ ᱟᱡ ᱫᱚᱭ ᱧᱩ ᱠᱮᱫᱟ, ᱧᱩᱛᱩᱢ ᱢᱟᱛᱨᱚ ᱟᱡ ᱫᱚᱭ ᱫᱟᱱᱟᱝ ᱮᱱᱟ᱾ ᱱᱩᱠᱤᱱ ᱯᱷᱩᱲᱩᱜ ᱯᱷᱩᱲᱩᱜ ᱰᱷᱮᱨ ᱧᱚᱜ ᱜᱮ ᱧᱩ ᱦᱚᱪᱚ ᱠᱮᱫ ᱠᱤᱱᱟ᱾ ᱱᱩᱠᱤᱱ ᱠᱤᱱ ᱵᱩᱞ ᱮᱱᱟ᱾ ᱵᱩᱞ ᱠᱟᱛᱮᱫ ᱟᱹᱠᱤᱱᱟᱜ ᱵᱚᱭᱦᱟ ᱥᱟᱹᱜᱟᱹᱭ ᱦᱤᱲᱤᱧ ᱠᱟᱛᱮᱫ ᱟᱹᱠᱤᱱᱟᱜ ᱡᱤᱣᱤ ᱨᱮ ᱡᱤᱭᱚᱱ ᱡᱩᱦᱟᱹᱨ ᱨᱮᱱᱟᱜ ᱨᱟᱥᱟ ᱵᱚᱦᱮᱞ ᱮᱱᱟ᱾ ᱱᱚᱣᱟ ᱫᱟᱜ ᱨᱮ ᱯᱟᱭᱨᱟ ᱠᱟᱛᱮᱫ ᱟᱹᱠᱤᱱ ᱛᱤᱨᱤ ᱡᱩᱨᱤ ᱨᱮᱠᱤᱱ ᱜᱟᱯᱟᱱ ᱮᱱᱟ᱾ ᱛᱟᱦᱚᱞᱮ ᱚᱱᱮ ᱜᱟᱯᱟᱱ ᱠᱷᱟᱡ ᱫᱚᱥᱟᱨ ᱦᱤᱞᱳᱜ ᱞᱤᱴᱟᱹ ᱡᱚᱠᱷᱚᱱ ᱦᱮᱡ ᱠᱟᱛᱮ ᱧᱮᱞᱮᱫ ᱠᱤᱱᱟ, ᱱᱩᱠᱤᱱ ᱠᱤᱱ ᱞᱟᱡᱟᱣ ᱮᱱᱟ ᱠᱤᱱ ᱥᱮ ᱠᱤᱱ ᱪᱮᱴᱷᱟᱭᱮᱱᱟ ᱠᱤᱱ ᱡᱮ, ᱵᱟᱝ, ᱛᱟᱦᱚᱞᱮ ᱵᱟᱹᱲᱤᱡ ᱞᱟᱝ ᱠᱟᱹᱢᱤ ᱠᱮᱫᱟ, ᱪᱮᱫ ᱞᱟᱝ ᱪᱤᱠᱟᱹ ᱠᱮᱫᱟ? ᱛᱚ ᱩᱱᱨᱮ ᱟᱨᱚ ᱞᱤᱴᱟᱹᱭ ᱢᱮᱱ ᱠᱮᱫᱟ, ᱮᱭᱟ, ᱵᱟᱝ ᱵᱟᱹᱲᱤᱡ ᱟᱠᱟᱱᱟ, ᱫᱮ ᱥᱮᱨᱢᱟ ᱯᱩᱨᱤ ᱫᱮᱵᱟᱞᱳᱠ ᱠᱚ ᱵᱟᱯᱞᱟᱜ ᱠᱟᱱᱟ, ᱟᱵᱚ ᱦᱚᱸᱵᱚᱱ ᱵᱟᱯᱞᱟᱜᱼᱟ᱾ ᱱᱩᱠᱤᱱᱮ ᱟᱨ ᱟᱡ ᱵᱟᱦᱟ ᱥᱟᱶ ᱠᱮᱫ ᱠᱤᱱᱟ, ᱵᱟᱯᱞᱟ ᱠᱮᱫ ᱠᱤᱱᱟ᱾ ᱱᱩᱠᱤᱱ ᱟᱡ ᱥᱟᱨᱡᱚᱢ ᱥᱟᱠᱟᱢ ᱨᱮ ᱛᱤᱸᱜᱩ ᱠᱮᱫᱮᱭᱟᱭ ᱯᱤᱞᱪᱩ ᱦᱟᱲᱟᱢ ᱴᱷᱟᱹᱠᱩᱨᱟᱜ ᱛᱤᱨᱮ, ᱟᱨ ᱯᱤᱞᱪᱩ ᱵᱩᱰᱷᱤ ᱛᱤᱸᱜᱩ ᱠᱮᱫ, ᱚᱱᱮ ᱯᱳᱭᱞᱳ ᱱᱩᱠᱤᱱᱟᱜ ᱵᱟᱦᱟ ᱥᱟᱶ ᱵᱟᱯᱞᱟ ᱦᱩᱭᱱᱟ᱾ ᱛᱚ ᱚᱱᱟ ᱠᱟᱛᱮ ᱱᱩᱠᱩ ᱟᱨᱠᱤ ᱡᱤᱭᱚᱱ ᱡᱷᱳᱨ ᱟᱹᱛᱤ ᱠᱟᱛᱮ ᱟᱵᱚ ᱱᱩᱠᱩ ᱯᱚᱝᱲᱟ ᱠᱚ ᱯᱟᱨᱪᱟᱣ ᱮᱱᱟ᱾ ᱦᱟᱺᱰᱤ ᱨᱮᱱᱟᱜ ᱞᱟᱹᱠᱛᱤ ᱟᱵᱚᱣᱟᱜ ᱡᱤᱣᱤ ᱨᱮ ᱩᱱ ᱥᱚᱢᱚᱭ ᱦᱮᱡ ᱞᱮᱱᱟ᱾ ᱫᱚᱥᱟᱨ ᱫᱷᱟᱣ ᱨᱮ ᱟᱨᱚ ᱛᱤᱱ ᱨᱮ ᱦᱮᱡ ᱮᱱᱟ? ᱡᱚᱠᱷᱚᱱ ᱱᱚᱣᱟ ᱱᱩᱭ ᱯᱤᱞᱪᱩ ᱵᱩᱰᱷᱤ ᱠᱚᱞᱮ ᱵᱟᱞᱮ ᱩᱭᱩᱜ ᱨᱮ ᱫᱩᱲᱩᱵ ᱮᱱᱟᱭ, 5 ᱢᱟᱦᱟ ᱞᱟᱦᱟᱨᱮ ᱞᱤᱴᱟᱹᱭ ᱢᱮᱱ ᱠᱮᱫᱟ, ᱩᱱᱤ ᱛᱚ ᱡᱚᱛᱚᱭ ᱵᱟᱲᱟᱭᱟ, ᱱᱩᱭ ᱢᱟ ᱫᱮᱵᱟᱞᱳᱠ ᱠᱟᱱᱮ᱾ ᱛᱟᱦᱞᱮ ᱩᱱᱤ ᱢᱮᱱ ᱠᱮᱫᱟ ᱡᱮ, "ᱢᱟ ᱮ ᱵᱚᱭᱳ, ᱫᱮ ᱢᱟ ᱤᱭᱟᱹ ᱫᱚᱦᱚᱭ, ᱦᱟᱺᱰᱤ ᱫᱚᱦᱚᱭ ᱛᱟᱵᱚᱱ ᱢᱮ᱾" ᱩᱱᱤ ᱦᱟᱺᱰᱤ ᱫᱚᱦᱚ ᱠᱮᱫᱟᱭ, 5 ᱢᱟᱦᱟ ᱛᱮᱜᱮ ᱦᱟᱺᱰᱤ ᱤᱥᱤᱱ ᱮᱱᱟ ᱟᱨ 5 ᱢᱟᱦᱟ ᱛᱮᱜᱮ ᱱᱩᱭ ᱠᱷᱟᱞᱟᱥ ᱮᱱᱟᱭ᱾ ᱠᱷᱟᱞᱟᱥ ᱮᱱᱟ, ᱥᱮᱨᱢᱟᱯᱩᱨᱤ ᱠᱷᱚᱱ ᱞᱤᱯᱤ ᱵᱩᱰᱷᱤ, ᱪᱟᱹᱧᱪᱤᱞ ᱵᱩᱰᱷᱤ, ᱫᱮᱵᱟᱞᱳ ᱵᱩᱰᱷᱤ, ᱫᱷᱟᱹᱭ ᱵᱩᱰᱷᱤ ᱠᱚ ᱟᱹᱜᱩ ᱠᱮᱫᱮᱭᱟ, ᱱᱩᱭ ᱠᱷᱟᱞᱟᱥᱮ ᱠᱟᱹᱢᱤ ᱦᱚᱪᱚ ᱠᱮᱫᱮᱭᱟ᱾ ᱛᱟᱦᱞᱮ ᱥᱮᱨᱢᱟᱯᱩᱨᱤ ᱠᱷᱚᱱᱟᱜ ᱪᱮᱫ ᱛᱮ ᱱᱟᱹᱲ ᱠᱚ ᱜᱮᱫᱟ? ᱛᱟᱦᱞᱮ ᱫᱮᱵᱟᱞᱳᱣᱟᱜ ᱥᱟᱨ ᱦᱮᱡ ᱮᱱᱟ᱾ ᱚᱠᱚᱭᱟᱜ ᱥᱟᱨ ᱠᱟᱱᱟ? ᱞᱤᱴᱟᱹᱭ ᱟᱹᱜᱩ ᱠᱮᱫᱟ᱾ ᱱᱚᱣᱟ ᱫᱚ ᱫᱷᱚᱨᱚᱢᱟᱜ ᱥᱟᱨ ᱠᱟᱱᱟ ᱥᱮᱨᱢᱟᱯᱩᱨᱤ ᱨᱮ᱾ ᱛᱟᱦᱞᱮ ᱩᱱᱤ ᱚᱱᱟ ᱥᱟᱨ ᱟᱹᱜᱩ ᱠᱟᱛᱮ ᱚᱱᱟ ᱦᱟᱺᱰᱤ ᱨᱟᱥᱟ ᱛᱮ ᱥᱟᱨ ᱠᱚ ᱟᱹᱨᱩᱵ ᱠᱮᱫᱟ᱾ ᱛᱟᱦᱞᱮ ᱟᱵᱚ ᱢᱟᱹᱱᱢᱤᱭᱟᱜ ᱡᱮ ᱥᱤᱥᱤᱨᱡᱚᱱ ᱨᱟᱹᱲ ᱱᱤᱛᱚᱜ ᱧᱮᱞ ᱞᱮᱠᱷᱟᱱ ᱫᱚ ᱯᱳᱭᱞᱳ ᱥᱮᱱᱤᱴᱟᱭᱡᱮᱥᱚᱱ ᱥᱮ ᱡᱤᱵᱟᱱᱩ ᱢᱩᱠᱛᱚ ᱞᱟᱹᱜᱤᱫ ᱦᱟᱺᱰᱤ ᱨᱟᱥᱟ ᱛᱮ, ᱮᱞᱠᱳᱦᱚᱞ ᱛᱮ, ᱩᱱ ᱢᱟ ᱮᱞᱠᱳᱦᱚᱞ ᱵᱟᱹᱱᱩᱜ, ᱛᱟᱦᱞᱮ ᱱᱚᱣᱟ ᱥᱟᱨ ᱟᱹᱨᱩᱵ ᱦᱩᱭ ᱞᱮᱱᱟ, ᱚᱱᱟ ᱨᱮᱱᱟᱜ ᱯᱨᱚᱭᱳᱡᱚᱱ ᱦᱩᱭ ᱞᱮᱱᱟ᱾ ᱚᱱᱟ ᱞᱮᱠᱟᱛᱮ ᱛᱟᱭᱚᱢ ᱫᱟᱨᱟᱢ ᱨᱮ ᱟᱵᱚ ᱦᱟᱺᱰᱤ ᱛᱮ ᱟᱵᱚ ᱱᱚᱝᱠᱟ ᱵᱚᱝᱥᱚ ᱵᱨᱤᱫᱽᱫᱷᱤ ᱠᱟᱱᱟ᱾ ᱢᱮᱱᱠᱷᱟᱱ ᱡᱚᱠᱷᱚᱱ ᱵᱚᱸᱜᱟ ᱵᱩᱨᱩ ᱠᱟᱛᱮ ᱛᱟᱭᱚᱢ ᱫᱟᱨᱟᱢ ᱨᱮ ᱢᱟᱹᱱᱢᱤ ᱟᱨᱚ ᱢᱟᱹᱱᱢᱤ ᱵᱷᱟᱵᱽ ᱨᱮ ᱟᱬᱜᱚ ᱠᱮᱫ ᱠᱚᱣᱟᱭ, ᱥᱟᱸᱜᱮᱭᱮᱱᱟ ᱠᱚ, ᱩᱱ ᱥᱚᱢᱚᱭ ᱞᱤᱴᱟᱹ ᱥᱟᱥᱟᱝ ᱵᱮᱰᱟ ᱨᱮ ᱱᱩᱠᱩ ᱡᱟᱹᱛᱤ ᱯᱟᱹᱨᱤᱥ ᱦᱟᱹᱴᱤᱧ ᱠᱟᱛᱮ ᱢᱮᱱ ᱠᱮᱫᱟᱭ ᱡᱮ ᱚᱠᱟ ᱞᱮᱠᱟ ᱫᱮᱵ ᱵᱷᱟᱵᱽ ᱨᱮ, ᱫᱮᱵᱟᱞᱳ ᱵᱷᱟᱵᱽ ᱨᱮ ᱟᱞᱮ ᱥᱚᱸᱜᱮ ᱫᱩᱲᱩᱵ ᱛᱤᱸᱜᱩ ᱨᱮ ᱟᱯᱮ ᱡᱟᱦᱟᱸ ᱞᱮᱠᱟ ᱯᱮ ᱠᱟᱹᱢᱤ ᱞᱮᱫᱟ, ᱱᱚᱜᱼᱚᱭ ᱛᱮᱦᱮᱧ ᱢᱟᱹᱱᱢᱤ ᱵᱷᱟᱵᱽ ᱨᱤᱧ ᱟᱬᱜᱚ ᱠᱮᱫ ᱯᱮᱭᱟ, ᱩᱱᱫᱚ ᱟᱫᱚ ᱟᱯᱮ ᱫᱚ ᱫᱮᱵᱟᱞᱳ ᱞᱮᱠᱟ ᱫᱚ ᱵᱟᱝᱟ᱾ ᱮᱱᱦᱤᱞᱳᱜ ᱫᱚ ᱵᱚᱭᱦᱟ ᱵᱚᱭᱦᱟ ᱯᱮ ᱵᱟᱯᱞᱟ ᱞᱮᱱᱟ, ᱯᱨᱚᱭᱳᱡᱚᱱ ᱦᱩᱭ ᱞᱮᱱᱟ, ᱛᱟ ᱱᱤᱛᱚᱜ ᱫᱚ ᱟᱫᱚ ᱵᱟᱹᱱᱩᱜᱼᱟᱱ᱾ ᱮᱱᱦᱤᱞᱳᱜ ᱦᱟᱺᱰᱤ ᱨᱮᱱᱟᱜ ᱞᱟᱹᱠᱛᱤ ᱦᱩᱭ ᱞᱮᱱᱟ, ᱱᱤᱛᱚᱜ ᱫᱚ ᱦᱟᱺᱰᱤ ᱧᱩ ᱫᱚ ᱞᱟᱹᱠᱛᱤ ᱵᱟᱹᱱᱩᱜᱼᱟᱱ᱾ ᱯᱷᱩᱲᱩᱜ ᱛᱮ ᱥᱩᱫᱷᱩ ᱨᱟᱱ ᱞᱮᱠᱟᱜᱮ ᱮᱠᱮᱱ ᱠᱚᱲᱟ ᱦᱚᱯᱚᱱ ᱜᱮ ᱦᱟᱺᱰᱤ ᱧᱩᱭ ᱛᱟᱵᱚᱱ ᱯᱮ᱾ ᱠᱟᱨᱚᱱ ᱦᱩᱭᱩᱜ ᱠᱟᱱᱟ, ᱱᱚᱣᱟ ᱦᱟᱺᱰᱤ ᱨᱮᱱᱟᱜ ᱡᱟᱦᱟᱸ ᱡᱮ ᱪᱚᱰᱚᱨᱚᱜ ᱫᱚ, ᱵᱚᱸᱜᱟᱜ ᱫᱚ, ᱱᱚᱣᱟ ᱫᱚ ᱡᱤᱣᱤ ᱨᱮᱱᱟᱜ ᱟᱹᱰᱤ ᱢᱟᱨᱟᱝ ᱥᱚᱨᱛᱚ᱾ ᱱᱚᱰᱮ ᱦᱟᱺᱰᱤ ᱛᱟᱞᱟᱛᱮ ᱟᱵᱚ ᱥᱳᱯᱨᱳᱫᱚᱜ ᱠᱟᱱᱟ᱾ ᱪᱮᱫ ᱞᱮᱠᱟ ᱥᱳᱯᱨᱳᱫᱚᱜ ᱠᱟᱱᱟ? ᱢᱤᱫᱴᱟᱝ ᱦᱟᱺᱰᱤ ᱡᱟᱦᱟᱸ ᱫᱚᱦᱚᱜ ᱠᱟᱱ ᱫᱚ, ᱢᱤᱫᱴᱟᱝ ᱱᱟᱣᱟ ᱴᱩᱠᱩᱡ ᱨᱮ ᱢᱚᱴᱮ ᱢᱤᱫ ᱫᱷᱟᱣ ᱜᱮ ᱦᱟᱺᱰᱤ ᱫᱚᱦᱚᱜᱼᱟ, ᱫᱚᱥᱟᱨ ᱫᱷᱟᱣ ᱫᱚ ᱦᱟᱺᱰᱤ ᱵᱟᱝ ᱫᱚᱦᱚᱜᱼᱟ᱾ ᱛᱟᱦᱞᱮ ᱱᱚᱣᱟ ᱯᱳᱭᱞᱳ ᱫᱷᱟᱣ ᱡᱟᱦᱟᱸ ᱚᱱᱟ ᱱᱟᱣᱟ ᱡᱟᱦᱟᱸ ᱴᱩᱠᱩᱡ ᱨᱮ ᱫᱚᱦᱚᱜᱼᱟ, ᱱᱚᱣᱟ ᱨᱮᱱᱟᱜ ᱦᱮᱸᱫᱮ ᱫᱟᱜᱽ ᱵᱟᱝ ᱛᱟᱦᱮᱱᱟ, ᱚᱱᱟ ᱵᱷᱟᱡᱟᱱ ᱠᱚ ᱵᱟᱪᱷᱟᱣ ᱠᱟᱛᱮ ᱠᱚ ᱫᱚᱦᱚᱭᱟ᱾ ᱱᱚᱣᱟ ᱨᱮ ᱡᱩᱫᱤ 2 ᱥᱮᱨ ᱪᱟᱣᱞᱮ ᱨᱮᱱᱟᱜ ᱦᱟᱺᱰᱤ ᱫᱚᱦᱚ ᱠᱮᱫᱟᱭ, ᱛᱟᱦᱞᱮ ᱠᱷᱟᱱ ᱱᱚᱣᱟ ᱫᱚ ᱢᱤᱫ ᱴᱮᱴᱮ ᱜᱟᱱ ᱨᱟᱥᱟ ᱥᱮ ᱱᱤᱨᱡᱟᱥ ᱨᱮ ᱦᱮᱡ ᱮᱱᱟ᱾ ᱛᱟᱦᱞᱮ ᱚᱱᱮ ᱚᱱᱟ ᱵᱚᱱ ᱪᱚᱰᱚᱨ ᱮᱫᱟ᱾ ᱚᱠᱚᱭ ᱵᱚᱱ ᱪᱚᱰᱚᱨ ᱟᱠᱚ ᱠᱟᱱᱟ? ᱟᱵᱚ ᱫᱚ ᱦᱟᱯᱲᱟᱢ ᱠᱚᱵᱚᱱ ᱪᱚᱰᱚᱨ ᱟᱠᱚ ᱠᱟᱱᱟ᱾ ᱟᱵᱚᱨᱮᱱ ᱩᱯᱮᱞ ᱵᱚᱸᱜᱟ ᱠᱚᱫᱚ ᱵᱟᱠᱚ ᱪᱚᱰᱚᱨᱟ, ᱵᱟᱠᱚ ᱧᱩᱭ ᱛᱟᱵᱚᱱᱟ᱾ ᱛᱟᱦᱞᱮ ᱱᱚᱜᱼᱚᱭ ᱡᱮ ᱟᱵᱚ ᱦᱟᱺᱰᱤ ᱨᱮᱱᱟᱜ ᱞᱟᱹᱭ ᱠᱮᱫᱟ, ᱚᱱᱮ ᱪᱚᱰᱚᱨᱚᱜ ᱠᱟᱱ ᱫᱚᱵᱚᱱ ᱡᱮ ᱦᱟᱺᱰᱤ ᱠᱤ ᱛᱟᱨᱟ ᱟᱢ ᱥᱩᱯᱨᱩᱫᱚᱜ ᱢᱮ᱾ ᱢᱤᱫᱴᱟᱝ ᱟᱢᱟᱜ ᱡᱤᱣᱤ ᱛᱟᱞᱟᱨᱮ, ᱦᱚᱭ ᱡᱤᱣᱤ ᱦᱟᱥᱟ ᱦᱚᱲᱢᱚ, ᱦᱟᱥᱟ ᱜᱮ ᱦᱚᱲᱢᱚ ᱜᱮ ᱴᱩᱢᱟᱹᱝ ᱠᱟᱱᱟ᱾ ᱱᱚᱣᱟ ᱨᱮ ᱟᱢ ᱠᱟᱹᱢᱤ ᱠᱮᱫᱟᱢ, ᱠᱤᱥᱱᱤ ᱠᱮᱫᱟᱢ, ᱯᱟᱯ ᱠᱮᱫᱟᱢ, ᱯᱩᱱᱱᱚ ᱠᱮᱫᱟᱢ, ᱛᱤᱱᱟᱹᱜ ᱮᱢ ᱥᱚᱧᱪᱚᱭ ᱠᱮᱫ ᱫᱚ, ᱟᱢᱟᱜ ᱥᱟᱱᱟᱢ ᱫᱚ ᱱᱚᱰᱮ ᱟᱢ ᱫᱩᱞᱚᱜ ᱢᱮ, ᱢᱟᱨᱟᱝ ᱵᱩᱨᱩ ᱴᱷᱮᱱ ᱫᱩᱞ ᱠᱟᱛᱮ ᱥᱩᱯᱨᱩᱫᱚᱜ ᱢᱮ᱾ ᱱᱚᱣᱟ ᱦᱩᱭᱩᱜ ᱠᱟᱱ ᱛᱟᱵᱚᱱᱟ ᱦᱟᱺᱰᱤ ᱨᱮᱱᱟᱜ ᱟᱵᱚ ᱯᱷᱮᱰᱟᱛ ᱥᱤᱥᱤᱨᱡᱚᱱ ᱨᱟᱹᱲ ᱠᱟᱱᱟ᱾ ᱡᱟᱦᱟᱸ ᱵᱚᱱ ᱟᱸᱡᱚᱢ ᱠᱮᱫᱟ, ᱡᱟᱦᱟᱸ ᱫᱚ ᱨᱟᱱᱩ ᱚᱠᱟ ᱞᱮᱠᱟ ᱵᱮᱱᱟᱜᱼᱟ, ᱟᱨᱦᱚᱸ ᱱᱤᱭᱟᱹ ᱨᱟᱱᱩ ᱚᱠᱟ ᱚᱠᱟ ᱨᱮᱦᱮᱫ ᱠᱚ ᱟᱛᱮ ᱯᱟᱸᱡᱟ ᱟᱹᱜᱩ ᱠᱟᱛᱮ ᱢᱤᱫᱴᱮᱱ ᱨᱟᱱ ᱨᱮ ᱵᱮᱱᱟᱜ ᱠᱟᱱᱟ᱾ ᱱᱚᱰᱮ ᱟᱹᱰᱤ ᱢᱟᱨᱟᱝ ᱢᱤᱫᱴᱮᱱ ᱱᱤᱛᱚᱝ ᱞᱟᱹᱭ ᱜᱟᱱᱚᱜᱼᱟ, ᱟᱵᱚᱨᱮᱱ ᱡᱟᱦᱟᱸᱭ ᱠᱚ ᱚᱞᱚᱜ ᱯᱟᱲᱦᱟᱜ ᱵᱟᱠᱚ ᱵᱟᱰᱟᱭ ᱛᱟᱵᱚᱱᱟ, ᱱᱩᱠᱩ ᱫᱚ ᱵᱤᱜᱽᱜᱟᱱ ᱥᱮ ᱵᱤᱜᱽᱜᱟᱱᱤ ᱠᱟᱱᱟ ᱠᱚ, ᱡᱮ ᱞᱮᱠᱟ ᱠᱚ ᱠᱟᱹᱢᱤ ᱠᱟᱱᱟ᱾ ᱧᱮᱞ ᱛᱟᱵᱚᱱ ᱯᱮ, ᱟᱹᱰᱤ ᱢᱟᱨᱟᱝ ᱛᱚᱛᱛᱷᱚ᱾ ᱱᱤᱛ ᱟᱹᱰᱤ ᱦᱚᱲ ᱜᱮ ᱱᱚᱝᱠᱟ ᱜᱮᱵᱚᱱ ᱢᱮᱱᱫᱟ, ᱦᱚᱭᱛᱳ ᱱᱤᱛᱚᱝ ᱫᱚ ᱚᱞᱚᱜ ᱯᱟᱲᱦᱟᱜ ᱠᱟᱱᱟ ᱵᱚᱱ, ᱥᱮ ᱵᱚᱱ ᱥᱤᱠᱷᱱᱟᱹᱛ ᱠᱟᱱᱟ ᱵᱚᱱ, ᱪᱟᱹᱠᱨᱤ ᱠᱟᱱᱟ ᱵᱚᱱ, ᱥᱮ ᱵᱚᱱ ᱚᱲᱟᱜ ᱫᱩᱣᱟᱹᱨ ᱠᱟᱫᱟ, ᱫᱤᱠᱩ ᱥᱟᱝ ᱵᱚᱱ ᱫᱩᱲᱩᱵ ᱛᱤᱸᱜᱩᱱ ᱠᱟᱱᱟ, ᱱᱤᱛ ᱫᱚ ᱦᱟᱺᱰᱤ ᱞᱟᱹᱭ ᱫᱟᱵᱚᱱ ᱵᱟᱵᱚ ᱤᱭᱟᱹ, ᱫᱟᱜ ᱵᱚᱱ ᱱᱚᱝᱠᱟ ᱵᱚᱱ ᱠᱟᱹᱢᱤᱭᱟ ᱥᱮ ᱪᱮᱫ, ᱱᱚᱝᱠᱟ ᱠᱟᱛᱷᱟ, ᱱᱚᱝᱠᱟ ᱵᱚᱱ ᱟᱵᱚ ᱢᱩᱫᱽᱨᱮ ᱟᱹᱰᱤ ᱠᱟᱛᱷᱟ ᱜᱮ ᱟᱸᱡᱚᱢᱚᱜ ᱠᱟᱱᱟ᱾ ᱠᱤᱱᱛᱩ ᱠᱟᱛᱷᱟ ᱫᱚ ᱦᱩᱭᱩᱜ ᱠᱟᱱᱟ, ᱱᱤᱛᱚᱝ ᱱᱤᱭᱟᱹ ᱡᱤᱱᱤᱥ ᱫᱚ ᱢᱤᱫᱴᱟᱝ ᱟᱵᱤᱥᱠᱟᱨ ᱠᱟᱱ ᱛᱟᱵᱚᱱᱟ᱾ ᱱᱤᱛᱚᱝ ᱡᱩᱫᱤ ᱟᱵᱚ ᱵᱟᱵᱚ ᱧᱩᱭ ᱨᱮᱦᱚᱸ ᱵᱚᱱ, ᱠᱤᱱᱛᱩ ᱱᱤᱭᱟᱹ ᱵᱚᱸᱜᱟ ᱥᱟᱨᱮᱡ ᱡᱟᱦᱟᱸ ᱞᱟᱹᱭ ᱠᱮᱫᱟᱭ, ᱯᱷᱩᱲᱩᱜ ᱥᱩᱢᱩᱝ ᱛᱮ ᱵᱚᱸᱜᱟᱜᱼᱟ ᱟᱨ ᱪᱚᱰᱚᱨ ᱥᱩᱢᱩᱝ ᱜᱮ, ᱱᱚᱝᱠᱟ ᱧᱩ ᱨᱮᱱᱟᱜ ᱠᱟᱛᱷᱟ ᱫᱚ ᱥᱮᱨᱚᱠᱚᱢ ᱫᱚ ᱵᱟᱹᱱᱩᱜ ᱛᱟᱵᱚᱱᱟ᱾ ᱴᱩᱠᱩᱡ ᱴᱩᱠᱩᱡ ᱠᱟᱛᱷᱟ ᱦᱩᱭᱩᱜ ᱠᱟᱱᱟ, ᱱᱤᱛᱚᱝ ᱱᱤᱭᱟᱹ ᱦᱟᱺᱰᱤ ᱫᱚ ᱱᱤᱛ ᱞᱟᱹᱠᱛᱤ ᱢᱮᱱᱟᱜᱼᱟ ᱛᱤᱱᱟᱹᱜ, ᱟᱨ ᱱᱤᱭᱟᱹ ᱥᱟᱶᱛᱮ ᱟᱵᱚ ᱱᱤᱭᱟᱹ ᱵᱚᱸᱜᱟ ᱵᱩᱨᱩ ᱚᱠᱟ ᱚᱠᱟ ᱡᱟᱭᱜᱟ ᱨᱮᱵᱚᱱ ᱵᱚᱸᱜᱟᱜᱼᱟ, ᱞᱟᱹᱭ ᱠᱮᱫ ᱨᱮᱦᱚᱸ ᱩᱯᱮᱞ ᱵᱚᱸᱜᱟ ᱟᱨ ᱫᱤᱥᱚᱢ ᱵᱚᱸᱜᱟ ᱪᱮᱫ ᱞᱮᱠᱟ ᱢᱤᱫᱴᱮᱱ ᱦᱟᱯᱲᱟᱢ ᱠᱚ ᱵᱚᱸᱜᱟ, ᱱᱤᱭᱟᱹ ᱫᱚ ᱛᱷᱚᱲᱟ ᱠᱟᱹᱴᱤᱡ ᱠᱷᱟᱴᱚ ᱢᱟᱪᱷᱟᱛᱮᱢ ᱞᱟᱹᱭ ᱛᱟᱵᱚᱱ ᱠᱷᱟᱱ᱾ ᱦᱮᱸ,